ᱠᱟᱱᱟ᱾ ᱥᱩᱨᱡᱚ ᱥᱤᱝ ᱫᱚ ᱧᱮᱞ ᱦᱩᱭ ᱠᱟᱱᱟ, ᱡᱟᱦᱟᱸ ᱴᱷᱮᱡ ᱡᱟᱦᱟᱸ ᱞᱮᱠᱟᱭ ᱪᱟᱞᱟᱜᱼᱟ, ᱚᱸᱰᱮ ᱚᱱᱠᱟᱭ ᱜᱟᱞᱢᱟᱨᱟᱣᱟ᱾ ᱛᱮᱦᱮᱧ ᱥᱟᱹᱨᱤ ᱫᱷᱚᱨᱚᱢ ᱥᱚᱢᱢᱮᱞᱚᱱ ᱨᱮ ᱡᱩᱫᱤ ᱪᱟᱞᱟᱜᱼᱟ, ᱥᱟᱹᱨᱤ ᱫᱷᱚᱨᱚᱢ ᱠᱟᱛᱷᱟᱭ ᱞᱟᱹᱭᱟ, ᱥᱟᱨᱱᱟ ᱫᱷᱚᱨᱚᱢ ᱴᱷᱮᱡ ᱪᱟᱞᱟᱜᱼᱟ, ᱥᱟᱨᱱᱟ ᱫᱷᱚᱨᱚᱢ, ᱠᱩᱲᱵᱤ ᱴᱷᱮᱡ ᱪᱟᱞᱟᱜᱼᱟ, ᱠᱩᱲᱵᱤ ᱞᱮᱠᱟ᱾ ᱩᱱᱤᱭᱟᱜ ᱫᱚ ᱠᱳᱱᱳ ᱢᱟᱱᱮ ᱟᱠᱟᱨ ᱟᱭᱚᱛᱚᱱ ᱵᱟᱹᱱᱩᱜᱼᱟ᱾ ᱩᱱᱤ ᱫᱚ ᱡᱟᱦᱟᱸ ᱜᱤᱞᱟᱹᱥ ᱨᱮ ᱫᱟᱜ ᱞᱮᱠᱟᱢ ᱥᱟᱡᱟᱣᱮᱭᱟ, ᱚᱱᱟ ᱜᱤᱞᱟᱹᱥ ᱨᱮᱜᱮᱭ ᱥᱟᱢᱵᱟᱜᱼᱟ᱾ ᱠᱤᱪᱷᱩ ᱫᱤᱱ ᱟᱜᱮ ᱧᱮᱞ ᱦᱩᱭᱩᱜᱼᱟ, ᱥᱳᱥᱟᱞ ᱢᱤᱰᱤᱭᱟ ᱨᱮ ᱧᱮᱞ ᱟᱠᱟᱱᱟ ᱡᱮ ᱥᱟᱱᱟᱢ ᱡᱟᱦᱟᱸ ᱛᱤᱱᱟᱹᱜ ᱢᱟᱱᱮ ᱡᱷᱟᱲᱠᱷᱚᱸᱰᱤ ᱱᱮᱛᱟ ᱡᱟᱦᱟᱸ ᱛᱤᱱᱟᱹᱜ ᱢᱟᱨᱮᱱ ᱠᱚᱠᱚ ᱦᱮᱱᱟᱜ ᱠᱚᱣᱟ, ᱩᱱᱠᱩ ᱱᱟᱠᱤ ᱦᱟᱱᱮ ᱥᱟᱱᱟᱢ ᱠᱚ JMM ᱨᱮᱠᱚ ᱵᱚᱞᱚᱜᱼᱟ᱾ ᱛᱟᱦᱞᱮ ᱱᱚᱜᱼᱚᱭ ᱱᱚᱰᱮ ᱦᱮᱡ ᱠᱟᱛᱮ ᱱᱚᱝᱠᱟ ᱠᱟᱛᱷᱟᱭ ᱢᱮᱱ ᱮᱫᱟ, ᱱᱩᱠᱩᱣᱟᱜ ᱫᱚ ᱪᱮᱫ ᱜᱩᱨᱩᱛᱛᱚ? ᱢᱟᱱᱮ ᱤᱧ ᱛᱚᱧ ᱢᱮᱱᱫᱟ, ᱟᱵᱚ ᱡᱟᱦᱟᱸᱭ ᱱᱩᱭ ᱥᱩᱨᱡᱚ ᱥᱤᱝ ᱵᱮᱥᱨᱟ, ᱱᱩᱭ ᱫᱚ ᱡᱟᱦᱟᱸ ᱴᱷᱮᱡ ᱡᱟᱦᱟᱸ ᱞᱮᱠᱟᱭ ᱪᱟᱞᱟᱜᱼᱟ, ᱚᱸᱰᱮ ᱚᱱᱠᱟᱭ ᱵᱟᱠᱷᱮᱲ ᱦᱚᱴᱚ ᱠᱟᱜᱼᱟ᱾ ᱱᱩᱭ ᱡᱮ ᱛᱤᱸᱜᱩᱱ ᱜᱮᱭᱟ ᱦᱟᱸᱜ, ᱚᱱᱟ ᱨᱮᱱᱟᱜ ᱦᱚᱸ ᱠᱳᱱᱳ ᱵᱷᱚᱨᱥᱟ ᱵᱟᱹᱱᱩᱜᱼᱟ᱾ ᱟᱫᱚ ᱵᱮᱝᱜᱚᱞ ᱨᱮᱱᱟᱜ ᱞᱳᱠᱥᱚᱵᱷᱟ ᱮᱞᱟᱠᱟ, ᱡᱟᱦᱟᱸᱭ ᱥᱩᱨᱡᱚ ᱥᱤᱝ ᱵᱮᱥᱨᱟ ᱟᱹᱰᱤ ᱜᱩᱱᱟᱱ ᱦᱚᱲ ᱠᱟᱱᱟᱭ, ᱚᱞᱚᱜ ᱯᱟᱲᱦᱟᱣ ᱵᱟᱲᱟᱭ ᱦᱚᱲ ᱠᱟᱱᱟᱭ, ᱟᱭᱤᱱ ᱠᱟᱹᱱᱩᱱ ᱠᱚ ᱟᱹᱰᱤ ᱵᱟᱲᱟᱭᱟ, ᱱᱚᱣᱟ ᱛᱮᱫᱚ ᱠᱳᱱᱳ ᱫᱤᱢᱚᱛ ᱵᱟᱹᱱᱩᱜᱼᱟ᱾ ᱩᱱᱤ ᱥᱚᱸᱜᱮ ᱤᱧᱟᱹᱜ ᱠᱳᱱᱳ ᱵᱮᱠᱛᱤᱜᱚᱛᱚ ᱩᱯᱨᱩᱢ ᱦᱚᱸ ᱵᱟᱹᱱᱩᱜᱼᱟ, ᱡᱷᱚᱜᱽᱲᱟ ᱦᱚᱸ ᱵᱟᱹᱱᱩᱜᱼᱟ᱾ ᱢᱮᱱᱫᱟ ᱡᱟᱦᱟᱸᱭ ᱦᱚᱲ ᱡᱷᱟᱲᱠᱷᱚᱸᱰ ᱨᱮ ᱪᱟᱞᱟᱣ ᱠᱟᱛᱮ ᱢᱟᱱᱮ ᱠᱩᱠᱩᱭ ᱟᱛᱮ ᱦᱩᱠᱟᱹᱭᱟᱭ, ᱩᱱᱤ ᱦᱚᱲ ᱛᱤᱦᱤᱧ ᱡᱷᱟᱲᱜᱨᱟᱢ ᱨᱮ ᱦᱮᱡ ᱠᱟᱛᱮ ᱪᱮᱫᱟᱜ ᱯᱨᱟᱨᱛᱷᱤ ᱠᱟᱱᱟ? ᱟᱨ ᱪᱮᱫ ᱱᱚᱣᱟ ᱠᱟᱛᱷᱟ ᱵᱩᱡᱽ ᱨᱮᱱᱟᱜ ᱫᱚᱨᱠᱟᱨ ᱢᱮᱱᱟᱜᱼᱟ᱾ ᱪᱮᱫᱟᱜ ᱡᱷᱟᱲᱠᱷᱚᱸᱰ ᱨᱮᱫᱚ ᱞᱳᱠᱥᱚᱵᱷᱟ ᱤᱞᱮᱠᱥᱚᱱ ᱫᱚ ᱵᱟᱝ ᱦᱩᱭᱩᱜ ᱠᱟᱱᱛᱮ? ᱛᱟᱦᱞᱮ ᱩᱱᱤ ᱡᱩᱫᱤ ᱡᱷᱟᱲᱠᱷᱚᱸᱰ ᱨᱮᱱ ᱦᱚᱲ ᱠᱟᱱᱟᱭ, ᱟᱭᱟᱜ ᱮᱨᱤᱭᱟ ᱨᱮᱫᱚ ᱪᱮᱫᱟᱜ ᱵᱟᱭ ᱵᱟᱪᱷᱟᱣ ᱫᱟᱲᱮᱭᱟᱫᱟ? ᱩᱱᱤ ᱡᱷᱟᱲᱜᱨᱟᱢ ᱨᱮ ᱦᱤᱡᱩᱜ ᱠᱟᱱᱟ, ᱱᱚᱣᱟ ᱠᱷᱚᱱᱟᱜ ᱵᱩᱡᱷᱟᱹᱜ ᱠᱟᱱᱟ ᱱᱩᱭ ᱫᱚ ᱟᱡ ᱛᱮᱫᱚ ᱵᱟᱭ ᱦᱮᱡ ᱠᱟᱱᱟ᱾ ᱥᱩᱨᱡᱚ ᱥᱤᱝ ᱵᱮᱥᱨᱟ ᱫᱚᱠᱚ ᱟᱹᱜᱩ ᱟᱠᱟᱫᱮᱭᱟ᱾ ᱥᱩᱨᱡᱚ ᱥᱤᱝ ᱵᱮᱥᱨᱟ ᱫᱚ ᱡᱟᱦᱟᱸᱭ ᱠᱚ ᱯᱚᱨᱤᱪᱟᱞᱤᱛᱚᱭ ᱠᱟᱱᱟ, ᱩᱱᱠᱩᱣᱟᱜ ᱯᱚᱨᱤᱪᱟᱞᱚᱱᱟ ᱛᱮᱭ ᱯᱚᱨᱤᱪᱟᱞᱚᱱᱟᱜ ᱠᱟᱱᱟ ᱥᱩᱨᱡᱚ ᱥᱤᱝ ᱵᱮᱥᱨᱟ ᱫᱚ᱾ ᱟᱫᱚ ᱚᱠᱚᱭ ᱠᱚ ᱯᱚᱨᱤᱪᱟᱞᱚᱱᱟᱭ ᱠᱟᱱᱟ, ᱱᱚᱣᱟ ᱡᱚᱛᱚ ᱵᱚᱱ ᱵᱩᱡᱽ ᱮᱫᱟ᱾ ᱡᱟᱦᱟᱸᱭᱟᱜ ᱛᱤ ᱥᱟᱵ ᱠᱟᱛᱮ ᱱᱚᱰᱮ ᱦᱤᱡᱩᱜ ᱠᱟᱱᱟ, ᱟᱭᱟᱜ ᱛᱤ ᱨᱮᱱᱟᱜ ᱩᱱᱤᱭᱟᱜ ᱡᱟᱸᱜᱟ ᱫᱚ ᱫᱟᱲᱮ ᱫᱚ ᱩᱱᱤ ᱫᱚ ᱵᱟᱹᱱᱩᱜ ᱛᱟᱭᱟ᱾ ᱩᱱᱤ ᱵᱩᱡᱽ ᱟᱠᱟᱫᱟ ᱡᱮ ᱤᱧᱟᱹᱜ ᱫᱟᱲᱮ ᱫᱚ ᱟᱫᱚ ᱵᱟᱹᱱᱩᱜ ᱛᱤᱧᱟᱹ, ᱚᱛᱚᱭᱮᱵ ᱚᱱᱠᱟᱱ ᱠᱷᱩᱱᱴᱤ ᱥᱟᱵ ᱠᱟᱛᱮ ᱦᱤᱡᱩᱜ ᱠᱟᱱᱟ᱾ ᱱᱩᱭ ᱫᱚ ᱮᱴᱟᱜ ᱦᱚᱲᱟᱜ ᱠᱟᱛᱷᱟ ᱛᱮ ᱪᱟᱞᱟᱜ ᱦᱚᱲ ᱠᱟᱱᱟᱭ᱾ ᱟᱫᱚ ᱮᱴᱟᱜ ᱦᱚᱲᱟᱜ ᱠᱟᱛᱷᱟ ᱛᱮ ᱪᱟᱞᱟᱜ ᱦᱚᱲ ᱡᱷᱟᱲᱜᱨᱟᱢ ᱟᱥᱚᱱ ᱨᱮ ᱛᱤᱸᱜᱩ ᱠᱟᱛᱮ ᱟᱹᱫᱤᱵᱟᱹᱥᱤ ᱠᱚᱣᱟᱜ ᱪᱮᱫ ᱮ ᱠᱟᱹᱢᱤᱭᱟ, ᱱᱚᱣᱟ ᱫᱚ ᱵᱩᱡᱽ ᱢᱟ᱾ ᱡᱟᱦᱟᱸᱭ ᱦᱚᱲ ᱡᱟᱦᱟᱸ ᱞᱟᱹᱜᱤᱫ ᱟᱹᱫᱤᱵᱟᱹᱥᱤ ᱦᱚᱲ ᱱᱤᱛᱚᱜ ᱡᱟᱦᱟᱸ ᱵᱤᱨᱩᱫᱽ ᱨᱮᱠᱚ ᱞᱟᱹᱲᱦᱟᱹᱭ ᱠᱟᱱᱟ, ᱚᱱᱟᱜᱮ ᱩᱱᱤ ᱥᱚᱢᱚᱨᱛᱷᱚᱱ ᱮᱫᱟ᱾ ᱱᱚᱝᱠᱟᱱᱤᱡ ᱢᱤᱫᱴᱟᱝ ᱯᱨᱟᱨᱛᱷᱤ ᱱᱚᱰᱮ ᱟᱹᱜᱩ ᱠᱟᱛᱮ ᱠᱚ ᱛᱤᱸᱜᱩᱭᱮ ᱠᱟᱱᱟ᱾ ᱱᱩᱠᱩ ᱠᱚ ᱵᱟᱲᱟᱭᱟ, ᱡᱟᱦᱟᱸᱭ ᱠᱚ ᱛᱤᱸᱜᱩᱭᱮ ᱠᱟᱱᱟ, ᱩᱱᱠᱩ ᱠᱚ ᱵᱟᱲᱟᱭᱟ ᱡᱮ ᱥᱩᱨᱡᱚ ᱥᱤᱝ ᱵᱮᱥᱨᱟᱭ ᱦᱩᱭᱩᱜ ᱟᱨ ᱡᱟᱦᱟᱸᱭ ᱢᱟᱦᱟᱛᱚᱭ ᱦᱩᱭᱩᱜ, ᱚᱠᱚᱭ ᱵᱟᱞᱮ ᱡᱤᱛᱟᱹᱜᱼᱟ᱾ ᱚᱛᱚᱭᱮᱵ ᱥᱩᱨᱡᱚ ᱥᱤᱝ ᱵᱮᱥᱨᱟ ᱟᱹᱜᱩ ᱠᱟᱛᱮ ᱢᱤᱫᱴᱟᱝ ᱪᱚᱢᱚᱠ ᱥᱤᱨᱡᱟᱹᱣ ᱢᱟ᱾ ᱥᱟᱱᱛᱟᱲ ᱥᱚᱢᱟᱡᱽ ᱨᱮ ᱢᱤᱫᱴᱟᱝ ᱪᱚᱢᱚᱠ ᱥᱤᱨᱡᱟᱹᱣ ᱢᱟ, ᱦᱟᱹᱱᱤ ᱟᱯᱮ ᱨᱮᱱ ᱦᱚᱲ ᱜᱮ ᱟᱞᱮ ᱥᱮᱫ ᱢᱮᱱᱟᱭᱟ, ᱦᱟᱹᱱᱤ ᱟᱯᱮ ᱨᱮᱱ ᱦᱚᱲ ᱜᱮ ᱫᱟᱞᱟᱞ ᱞᱮᱠᱟ ᱟᱞᱮᱭᱟᱜ ᱠᱟᱹᱢᱤᱭᱮᱫᱟ, ᱱᱚᱣᱟ ᱞᱟᱹᱜᱤᱫ ᱥᱩᱨᱡᱚ ᱥᱤᱝ ᱵᱮᱥᱨᱟ ᱠᱚ ᱟᱹᱜᱩ ᱟᱠᱟᱫᱮᱭᱟ᱾ ᱮᱢᱚᱱ ᱠᱤᱪᱷᱩ ᱥᱩᱨᱡᱚ ᱥᱤᱝ ᱵᱮᱥᱨᱟ ᱟᱹᱜᱩ ᱠᱟᱛᱮᱫ ᱱᱚᱰᱮ ᱫᱚ ᱡᱟᱦᱟᱱᱟᱜ ᱯᱟᱞᱴᱟᱜ ᱨᱮᱱᱟᱜ ᱠᱳᱱᱳ ᱥᱩᱡᱳᱜᱽ ᱫᱚ ᱵᱟᱹᱱᱩᱜᱼᱟ᱾ ᱵᱮᱥᱨᱟ ᱢᱟᱭ ᱢᱮᱱᱮᱫ ᱟᱹᱫᱤᱵᱟᱹᱥᱤ ᱠᱟᱱᱟ ᱠᱚ, ᱢᱟᱦᱟᱛᱚ ᱫᱚ ᱟᱹᱫᱤᱵᱟᱹᱥᱤ ᱠᱚ ᱛᱟᱦᱮᱸ ᱠᱟᱱᱟ, ᱱᱤᱛ ᱦᱚᱸᱠᱚ ᱢᱮᱱᱟᱜ ᱠᱚᱣᱟ ᱟᱨ ᱵᱷᱚᱵᱤᱥᱥᱚᱛ ᱨᱮᱦᱚᱸ ᱠᱚ ᱛᱟᱦᱮᱱᱟ᱾ ᱟᱨ ᱟᱹᱫᱤᱵᱟᱹᱥᱤ ᱦᱚᱸ ᱟᱨ ᱴᱨᱟᱭᱤᱵᱽ ᱦᱩᱭᱩᱜ ᱫᱚᱨᱠᱟᱨ ᱠᱟᱱᱟ᱾ ᱛᱚ ᱡᱩᱫᱤ ᱩᱱᱠᱤ ᱥᱩᱨᱡᱚ ᱥᱤᱝ ᱵᱮᱥᱨᱟᱭ ᱢᱮᱱᱫᱟ ᱩᱱᱤ ᱟᱹᱫᱤᱵᱟᱹᱥᱤ ᱠᱟᱱᱟ ᱠᱚ, ᱛᱟᱦᱞᱮ ᱩᱱᱠᱩᱣᱟᱜ CRI report ᱵᱟᱨ ᱵᱟᱨ ᱯᱮ ᱯᱩᱱ ᱫᱷᱟᱣ ᱪᱮᱫᱟᱜ ᱨᱩᱣᱟᱹᱲᱚᱜ ᱠᱟᱱᱟ? ᱱᱩᱠᱩ ᱢᱟᱱᱮ CRI ᱫᱚᱯᱛᱚᱨ ᱨᱮᱱ ᱦᱮᱰ ᱚᱯᱷ the department ᱱᱩᱭ ᱫᱚᱦᱚ ᱠᱟᱭ ᱫᱚᱨᱠᱟᱨ ᱢᱮᱱᱟᱜᱼᱟ ᱥᱩᱨᱡᱚ ᱥᱤᱝ ᱵᱮᱥᱨᱟ᱾ ᱵᱷᱟᱨᱚᱛ ᱫᱤᱥᱚᱢ ᱨᱮ ᱡᱚᱛᱚ ᱠᱷᱚᱱᱟᱜ ᱪᱮᱛᱟᱱ ᱫᱚᱯᱛᱚᱨ ᱨᱮ ᱫᱚᱦᱚ ᱫᱚᱨᱠᱟᱨ ᱠᱟᱱᱟ᱾ ᱩᱱᱠᱩ ᱢᱮᱛᱟᱭ ᱢᱮ ᱡᱮ ᱪᱮᱛᱟᱱ ᱱᱩᱠᱩ ᱥᱩᱨᱡᱚ ᱥᱤᱝ ᱵᱮᱥᱨᱟ CRI ᱨᱮ ᱦᱮᱰ ᱠᱟᱭ ᱨᱮᱱᱟᱜ ᱢᱤᱫᱴᱟᱝ ᱰᱤᱢᱟᱱᱰ ᱦᱩᱭᱩᱜ, ᱠᱚᱨᱟᱣ ᱢᱟᱠᱚ ᱡᱟᱦᱟᱸᱭᱮ ᱜᱚᱲᱚ ᱟᱠᱚ ᱠᱟᱱᱟ᱾ ᱛᱟᱦᱞᱮ CRI ᱫᱚᱯᱛᱚᱨ ᱫᱚ ᱮᱱᱠᱟ ᱠᱚ ᱫᱩᱲᱩᱵ ᱟᱠᱟᱱᱟ ᱟᱨ ᱪᱮᱫ᱾ ᱥᱩᱨᱡᱚ ᱥᱤᱝ ᱵᱮᱥᱨᱟ ᱠᱟᱛᱷᱟ ᱡᱩᱫᱤ ᱥᱟᱹᱨᱤ ᱜᱮᱭᱟ, ᱛᱟᱦᱞᱮ ᱟᱵᱚ ᱫᱚ ᱪᱮᱫ ᱤᱭᱟᱹ ᱠᱟᱛᱮ ᱵᱚ ᱞᱟᱹᱲᱦᱟᱹᱭ ᱠᱟᱱᱟ? ᱩᱱᱠᱩᱣᱟᱜ CRI report ᱵᱟᱨ ᱵᱟᱨ ᱯᱷᱮᱞᱚᱜ ᱠᱟᱱᱟ, ᱛᱚᱵᱮ ᱨᱮ ᱥᱮ ᱞᱟᱹᱲᱦᱟᱹᱭ ᱨᱮᱱᱟᱜ ᱡᱟᱭᱜᱟ ᱟᱵᱚ ᱵᱚᱱ ᱧᱟᱢ ᱮᱫᱟ᱾ ᱥᱟᱱᱛᱟᱲ ᱜᱟᱛᱟᱠ ᱨᱮᱱ ᱦᱩᱭ, ᱡᱟᱹᱱᱤᱡ ᱥᱟᱱᱛᱟᱲ ᱠᱟᱱ ᱜᱮᱭᱟᱭ, ᱥᱟᱱᱛᱟᱲ ᱜᱟᱛᱟᱠ ᱨᱮᱱ ᱦᱩᱭ ᱠᱟᱛᱮ ᱥᱟᱱᱛᱟᱲ ᱠᱚ ᱥᱟᱶᱛᱮ ᱱᱚᱣᱟ ᱫᱚᱭ ᱵᱤᱥᱥᱟᱥ ᱜᱷᱟᱛᱚᱠᱚᱛᱟᱭᱮᱫᱟ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱵᱟᱝ ᱠᱟᱱᱟᱭ ᱥᱟᱱᱛᱟᱲ᱾ ᱚᱱᱟ ᱥᱟᱶᱛᱮ ᱟᱨᱚ ᱢᱮᱱᱟᱭᱟ ᱰᱚᱠᱴᱚᱨ ᱨᱚᱢᱮᱥ ᱠᱤᱥᱠᱩ, ᱩᱱᱤ ᱦᱚᱸ ᱠᱩᱲᱵᱤ ᱥᱟᱯᱳᱨᱴ ᱮᱫ ᱠᱚᱣᱟ᱾ ᱥᱩᱨᱡᱚ ᱥᱤᱝ ᱵᱮᱥᱨᱟ ᱫᱚ ᱥᱟᱱᱛᱟᱲ ᱫᱚᱭ ᱵᱟᱝ ᱠᱟᱱᱟ᱾ ᱩᱱᱤ ᱫᱚ ᱢᱟᱦᱞᱤ ᱠᱟᱱᱟᱭ, ᱢᱟᱦᱞᱤ ᱵᱮᱥᱨᱟ ᱠᱟᱱᱟ, ᱥᱟᱱᱛᱟᱲ ᱵᱮᱥᱨᱟ ᱫᱚᱭ ᱵᱟᱝ ᱠᱟᱱᱟ᱾ ᱠᱟᱡᱮᱭ ᱤᱧ ᱫᱚ ᱢᱟᱦᱞᱤ ᱡᱟᱹᱛᱤ ᱞᱟᱹᱭᱛᱮ ᱡᱟᱦᱟᱱᱟᱜ ᱵᱟᱹᱲᱤᱡ ᱠᱟᱛᱷᱟ ᱢᱮᱱ ᱨᱮᱱᱟᱜ ᱫᱚ, ᱤᱧ ᱫᱚ ᱢᱟᱦᱞᱤ ᱫᱚ ᱟᱵᱚᱨᱮᱱ ᱠᱟᱱᱟ ᱠᱚ, ᱟᱵᱚᱨᱮᱱ ᱢᱤᱫ ᱜᱩᱥᱴᱤ ᱠᱟᱱᱟ ᱵᱚᱱ, ᱟᱹᱫᱤᱵᱟᱹᱥᱤ ᱜᱩᱥᱴᱤ ᱠᱟᱱᱟ ᱵᱚᱱ᱾ ᱡᱚᱛᱚ ᱢᱟᱦᱞᱤ ᱵᱚᱭᱦᱟ ᱟᱵᱚᱨᱮᱱ ᱵᱚᱭᱦᱟ ᱠᱟᱱᱟ ᱠᱚ ᱟᱨ ᱪᱮᱫ᱾ ᱢᱮᱱᱠᱷᱟᱱ ᱱᱩᱭ ᱡᱮ ᱟᱵᱚᱨᱮᱱ ᱢᱤᱫᱴᱟᱝ ᱵᱚᱭᱦᱟ ᱮᱴᱟᱜ ᱦᱚᱲᱮ ᱜᱚᱲᱚ ᱟᱠᱚ ᱠᱟᱱᱟ, ᱱᱩᱭ ᱫᱚ ᱟᱵᱚᱨᱮᱱ ᱵᱚᱭᱦᱟ ᱫᱚ ᱪᱤᱠᱟ ᱠᱟᱛᱮ ᱵᱚᱱ ᱢᱮᱱᱟ? ᱱᱩᱭ ᱫᱚ ᱟᱵᱚᱨᱮᱱ ᱵᱤᱨᱳᱫᱷᱤ ᱯᱚᱠᱠᱷᱚ ᱠᱟᱱᱟᱭ, ᱱᱚᱣᱟ ᱜᱮ ᱩᱱᱤᱭᱟᱜ ᱩᱯᱨᱩᱢ ᱫᱚ ᱟᱨ ᱪᱮᱫ᱾